ᱟᱨ ᱟᱢ ᱡᱩᱫᱤ ᱱᱚᱰᱮ ᱨᱤᱱᱤᱡ ᱠᱤᱝ ᱠᱟᱱᱟᱢ, ᱤᱧ ᱦᱚᱸ ᱵᱤᱨ ᱵᱩᱨᱩ ᱨᱤᱱᱤᱡ ᱛᱟᱹᱨᱩᱵ ᱠᱟᱹᱱᱟᱹᱧ᱾ ᱥᱟᱱᱛᱟᱲ ᱤᱱᱰᱟᱥᱴᱨᱤ ᱨᱤᱱᱤᱡ ᱢᱤᱫᱴᱤᱡ ᱱᱚᱝᱠᱟᱱ ᱥᱴᱟᱨ, ᱡᱟᱦᱟᱸᱭ ᱯᱷᱤᱞᱢᱤ ᱵᱮᱠᱜᱨᱟᱣᱩᱱᱰ ᱛᱟᱦᱮᱸ ᱠᱟᱛᱮ ᱨᱮᱦᱚᱸ ᱟᱠᱴᱚᱨ ᱵᱮᱱᱟᱣ ᱞᱟᱹᱜᱤᱫ ᱛᱮ ᱟᱡ ᱵᱟᱵᱟ ᱵᱷᱚᱨᱥᱟ ᱜᱮ ᱵᱟᱝᱜᱮ ᱛᱟᱦᱮᱸ ᱞᱮᱱ ᱛᱟᱭᱟ᱾ ᱜᱟᱛᱮ ᱠᱚᱠᱚ ᱢᱮᱛᱟᱭ ᱠᱟᱱ ᱛᱟᱦᱮᱸᱫ, "ᱟᱢ ᱟᱨᱦᱚᱸ ᱟᱠᱴᱚᱨ, ᱴᱷᱤᱠ ᱥᱮ ᱰᱮᱱᱥ ᱥᱮ ᱮᱠᱴᱤᱝ ᱵᱟᱝᱜᱮᱢ ᱵᱟᱰᱟᱭᱟ, ᱦᱤᱨᱳᱢ ᱵᱮᱱᱟᱜᱼᱟ ᱪᱮᱫ ᱞᱮᱠᱟ ᱨᱮ?" ᱴᱷᱤᱠ ᱱᱚᱝᱠᱟᱱᱤᱡ ᱥᱴᱟᱨ, ᱡᱟᱦᱟᱸᱭ ᱫᱚ ᱟᱨᱟᱢᱵᱷᱚ ᱠᱷᱚᱱᱟᱜ ᱜᱮ ᱥᱩᱴᱤᱝ ᱥᱮᱴ ᱨᱮ ᱜᱷᱚᱱᱴᱟ ᱜᱷᱚᱱᱴᱟ ᱞᱟᱭᱤᱴ ᱥᱟᱵ ᱠᱟᱛᱮ ᱠᱚ ᱛᱤᱸᱜᱩᱱ ᱠᱟᱱ ᱛᱟᱦᱮᱸᱫ᱾ ᱛᱚ ᱱᱚᱝᱠᱟ ᱫᱚ ᱪᱮᱫ ᱦᱩᱭᱱᱟ ᱡᱮ ᱰᱮᱱᱥ ᱟᱨ ᱮᱠᱴᱤᱝ ᱤᱫᱤᱭᱟᱛᱮ ᱱᱚᱝᱠᱟ ᱵᱚᱰᱤ ᱵᱮᱱᱟᱣ ᱠᱮᱜᱼᱟ, ᱡᱮᱢᱚᱱ ᱪᱟᱸᱫᱚ ᱤᱯᱤᱞ ᱞᱮᱠᱟ ᱡᱷᱟᱞᱠᱟᱣ ᱮᱱᱟ, ᱡᱷᱚᱛᱚ ᱦᱚᱲᱟᱜ ᱢᱮᱫ ᱟᱡ ᱪᱮᱛᱟᱱ ᱨᱮᱜᱮ ᱛᱟᱦᱮᱸᱭᱮᱱᱟ᱾ ᱟᱨ ᱟᱡᱟᱜ ᱯᱩᱭᱞᱩ ᱯᱷᱤᱞᱢ ᱫᱚ ᱥᱩᱯᱟᱨ ᱦᱤᱴ ᱫᱚ ᱵᱟᱝ ᱜᱮ, ᱢᱮᱱᱠᱷᱟᱱ ᱵᱞᱚᱠᱵᱟᱥᱴᱟᱨ ᱥᱟᱵᱤᱛ ᱮᱱ ᱛᱟᱭᱟ᱾ ᱰᱤᱯᱷᱟᱨᱮᱱᱴ ᱰᱤᱯᱷᱟᱨᱮᱱᱴ ᱠᱮᱴᱟᱜᱚᱨᱤ ᱨᱮ ᱟᱹᱰᱤ ᱜᱟᱱ ᱜᱮ ᱟᱣᱟᱨᱰ ᱮ ᱧᱟᱢ ᱠᱮᱜᱼᱟᱭ᱾ ᱟᱨ ᱟᱡᱟᱜ ᱯᱩᱭᱞᱩ ᱯᱷᱤᱞᱢ ᱠᱷᱚᱱ ᱜᱮ ᱟᱹᱰᱤ ᱜᱟᱱ ᱵᱟᱯᱞᱟ ᱨᱮᱭᱟᱜ ᱯᱨᱚᱯᱳᱡᱟᱞ ᱦᱮᱡ ᱟᱫᱮᱭᱟ᱾ ᱟᱨ ᱛᱮᱦᱮᱧ ᱫᱷᱟᱹᱵᱤᱡ ᱦᱚᱸ ᱦᱤᱨᱳᱭᱤᱱ ᱥᱮ ᱞᱮᱠᱟᱨ ᱠᱟᱹᱭ ᱥᱟᱨᱤ ᱞᱟᱲᱠᱤᱭᱟ, ᱩᱥᱠᱮ ᱥᱟᱨᱴ, ᱞᱤᱨᱤᱠᱥ, ᱤᱢᱮᱡᱽ, ᱩᱥᱠᱟ ᱨᱩᱢ ᱚᱨ ᱫᱤᱞ ᱫᱚᱱᱚ ᱫᱤᱣᱟᱨ ᱢᱮ ᱪᱷᱩᱯᱟ ᱠᱮ ᱨᱟᱠᱷᱛᱮ ᱦᱮ᱾ ᱛᱮᱦᱮᱧ ᱵᱚᱱ ᱵᱟᱰᱟᱭᱟ ᱨᱳᱢᱤᱭᱳ ᱵᱟᱥᱠᱮᱭᱟᱜ ᱮᱱᱴᱟᱨ ᱡᱟᱨᱱᱤ, ᱥᱟᱶᱛᱮ ᱥᱟᱶᱛᱮ ᱩᱱᱤᱭᱟᱜ ᱟᱯᱠᱟᱢᱤᱝ ᱯᱷᱤᱞᱢ᱾ ᱟᱨ ᱱᱚᱝᱠᱟᱱ ᱠᱟᱛᱷᱟᱧ ᱞᱟᱹᱭ ᱟᱯᱮᱭᱟ, ᱟᱯᱮ ᱥᱟᱱᱟᱢ ᱠᱚᱜᱮ ᱯᱟᱞᱮ ᱯᱮ ᱵᱟᱰᱟᱭ ᱜᱮᱭᱟ᱾ ᱡᱮᱢᱚᱱ 2020 ᱨᱮ ᱯᱩᱭᱞᱩ ᱥᱟᱱᱛᱟᱲ ᱮᱞᱵᱟᱢ ᱵᱷᱤᱰᱤᱭᱳ ᱵᱚᱱ ᱧᱮᱞ ᱞᱮᱜᱼᱟ GDM entertainment ᱯᱟᱦᱴᱟ ᱥᱮᱱ ᱠᱷᱚᱡᱟᱜ᱾ 10 ᱚᱠᱴᱳᱵᱚᱨ ᱨᱮ ᱢᱤᱫᱴᱟᱝ ᱯᱷᱤᱞᱢ ᱨᱤᱞᱤᱡᱽ ᱞᱮᱱᱟ, ᱡᱟᱦᱟᱸ ᱫᱚ ᱵᱮᱥᱴ ᱠᱟᱞᱮᱠᱥᱚᱱ ᱞᱮᱜᱼᱟᱭ ᱯᱷᱟᱥᱴ ᱰᱮ ᱨᱮᱜᱮ᱾ ᱨᱟᱭᱤᱡᱽ ᱚᱯᱷ ᱥᱴᱟᱨ ᱟᱜ ᱡᱷᱚᱛᱚ ᱠᱷᱚᱡᱟᱜ ᱡᱚᱵᱚᱨᱫᱚᱥᱛ ᱵᱷᱤᱰᱤᱭᱳ ᱠᱟᱱᱟ, ᱛᱚ ᱯᱞᱤᱡ ᱮᱱᱡᱚᱭ ᱫᱤ ᱵᱷᱤᱰᱤᱭᱳ᱾ लिमन सत्यम राजेंद्र तीनों का कॉम्बो पैक लेकर आने वाला है सुपरस्टार रोमियो बास्के। ᱡᱮᱢᱚᱱ ᱨᱳᱢᱤᱭᱳ ᱵᱟᱥᱠᱮ ᱠᱮᱡᱤ ᱠᱞᱟᱥ ᱠᱷᱚᱱ ᱜᱮ ᱟᱭᱳ ᱵᱟᱵᱟ ᱠᱷᱚᱱ ᱩᱠᱩ ᱩᱠᱩ ᱛᱮ ᱚᱱᱩᱣᱟᱞ ᱰᱮ ᱟᱨ ᱵᱟᱝ ᱡᱟᱦᱟᱱᱟᱜ ᱜᱮ ᱥᱠᱩᱞ ᱨᱮ ᱦᱩᱭᱩᱜ ᱠᱟᱱ ᱛᱟᱦᱮᱸᱫ, ᱚᱱᱟ ᱨᱮᱜᱮ ᱯᱟᱨᱯᱷᱚᱨᱢ ᱮᱫ ᱛᱟᱦᱮᱸᱫ᱾ ᱡᱟᱦᱟᱸ ᱞᱮᱠᱟ ᱟᱵᱚ ᱥᱚᱢᱟᱡᱽ ᱯᱮ ᱧᱮᱞ ᱟᱠᱟᱫᱼᱟ, ᱩᱱᱟᱹᱝ ᱯᱮᱨᱮᱱᱴᱥ ᱠᱚ ᱥᱟᱯᱳᱨᱴ ᱵᱟᱠᱚ ᱮᱢᱟ᱾ ᱨᱳᱢᱤᱭᱳ ᱵᱟᱥᱠᱮ ᱯᱮᱨᱮᱱᱴᱥ ᱠᱚ ᱢᱮᱛᱟᱭ ᱠᱟᱱ ᱛᱟᱦᱮᱸᱫ, ᱮᱠᱴᱤᱝ ᱰᱮᱱᱥᱤᱝ ᱨᱮᱫᱚ ᱮᱠᱟᱞ ᱜᱮ ᱯᱷᱤᱭᱩᱪᱟᱨ ᱵᱟᱹᱱᱩᱜ ᱟᱹᱱᱤᱡ᱾ ᱚᱱᱟ ᱨᱮᱫᱚ ᱨᱳᱢᱤᱭᱳ ᱵᱟᱥᱠᱮ ᱢᱚᱱᱮ ᱨᱮ ᱰᱮᱰᱤᱠᱮᱥᱚᱱ ᱟᱨ ᱦᱟᱨᱰ ᱣᱟᱨᱠ ᱠᱟᱛᱮ 2010 ᱨᱳᱢᱤᱭᱳ ᱵᱟᱥᱠᱮ ᱱᱚᱣᱟ ᱫᱤᱱ ᱠᱷᱚᱡᱟᱜ ᱦᱤᱱᱫᱤ ᱠᱚᱵᱷᱟᱨ ᱵᱷᱤᱰᱤᱭᱳ ᱨᱮ ᱠᱮᱨᱤᱭᱟᱨ ᱮ ᱟᱨᱟᱢᱵᱚ ᱞᱮᱫ ᱛᱟᱦᱮᱸᱫ᱾ ᱢᱮᱱᱠᱷᱟᱱ 2020 ᱨᱮ ᱯᱩᱭᱞᱩ ᱥᱟᱱᱛᱟᱲᱤ ᱟᱞᱵᱟᱢ ᱵᱷᱤᱰᱤᱭᱳ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱟᱣᱩᱴ ᱚᱯᱷ ᱠᱚᱱᱴᱨᱳᱞ ᱵᱷᱤᱰᱤᱭᱳ ᱠᱷᱚᱡᱟᱜ ᱜᱮ ᱨᱳᱢᱤᱭᱳ ᱵᱟᱥᱠᱮᱭᱟᱜ ᱞᱟᱭᱤᱯᱷ ᱫᱚ ᱥᱟᱠᱥᱮᱥ ᱞᱮᱱ ᱛᱟᱦᱮᱸᱫ᱾ ᱟᱨ ᱚᱱᱟ ᱟᱞᱵᱟᱢ ᱵᱷᱤᱰᱤᱭᱳ ᱫᱚ ᱟᱹᱰᱤ ᱦᱚᱲ ᱠᱚ ᱠᱩᱥᱤᱭᱟᱜ ᱱᱟ᱾ ᱱᱤᱛ ᱫᱷᱟᱹᱵᱤᱡ ᱦᱚᱸ ᱢᱤᱞᱤᱭᱚᱱ ᱨᱮ ᱵᱷᱤᱭᱩ ᱢᱮᱱᱟᱜᱼᱟ᱾ ओ ओ पगली, बात तो सुन ले। ᱤᱱᱟᱹ ᱯᱚᱨᱮ ᱨᱳᱢᱤᱭᱳ ᱨᱤᱱ ᱯᱮᱨᱮᱱᱴᱥ ᱠᱚᱦᱚᱸ ᱠᱤᱪᱷᱤᱴᱟ ᱥᱟᱯᱳᱨᱴ ᱠᱚ ᱮᱢᱟᱫᱮᱭᱟ ᱟᱨ ᱨᱳᱢᱤᱭᱳ ᱵᱟᱥᱠᱮ ᱱᱤᱛ ᱫᱷᱟᱹᱵᱤᱡ ᱦᱚᱸ ᱟᱞᱵᱟᱢ ᱵᱷᱤᱰᱤᱭᱳ ᱨᱮ ᱠᱚᱱᱴᱤᱱᱤᱭᱩ ᱢᱮᱱᱟᱭᱟ᱾ ᱤᱱᱟᱹ ᱯᱚᱨᱮ 10 ᱚᱠᱴᱳᱵᱚᱨ ᱨᱮ ᱯᱮᱱ ᱤᱱᱰᱤᱭᱟ ᱞᱮᱵᱮᱞ ᱨᱮᱭᱟᱜ ᱢᱤᱫᱴᱟᱝ ᱢᱩᱵᱷᱤ ᱨᱤᱞᱤᱡᱽ ᱞᱮᱱ ᱛᱟᱭᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱟᱢ ᱤᱧᱤᱡ ᱨᱳᱢᱤᱭᱳ, ᱡᱟᱦᱟᱸ ᱫᱚ ᱵᱚᱠᱥ ᱚᱯᱷᱤᱥ ᱨᱮ ᱫᱷᱩᱢᱮ ᱢᱟᱪᱟᱣ ᱞᱮᱫᱼᱟ᱾ ᱱᱚᱣᱟ ᱢᱩᱵᱷᱤ ᱨᱮ ᱵᱮᱥᱴ ᱟᱠᱴᱚᱨ ᱞᱟᱹᱜᱤᱫ ᱛᱮ ᱟᱣᱟᱨᱰ ᱮ ᱧᱟᱢ ᱞᱮᱫᱼᱟᱭ᱾ ᱯᱷᱟᱥᱴ ᱰᱮ ᱨᱮᱜᱮ ᱵᱮᱥᱴ ᱠᱟᱞᱮᱠᱥᱚᱱ ᱞᱮᱫᱼᱟᱭ ᱨᱳᱢᱤᱭᱳ ᱵᱟᱥᱠᱮ, ᱟᱨ ᱟᱡ ᱨᱮᱱ ᱯᱷᱨᱮᱱᱰ ᱠᱚ ᱱᱚᱣᱟ ᱢᱩᱵᱷᱤ ᱨᱮᱫᱚ 10 ᱠᱷᱚᱡᱟᱜ 10 ᱨᱮᱴᱤᱝ ᱠᱚ ᱮᱢ ᱟᱠᱟᱫᱼᱟ᱾ ᱱᱚᱣᱟ ᱢᱩᱵᱷᱤ ᱯᱚᱨᱮ ᱯᱚᱨᱮ ᱛᱮ ᱢᱤᱫᱴᱟᱝ ᱢᱩᱵᱷᱤ ᱨᱮᱭᱟᱜ ᱥᱟᱭᱤᱰ ᱦᱤᱨᱳ ᱞᱮᱠᱟᱛᱮ ᱵᱚᱱ ᱧᱮᱞ ᱫᱟᱲᱮᱭᱟᱭᱟ᱾ ᱚᱱᱟ ᱢᱩᱵᱷᱤ ᱨᱮᱭᱟᱜ ᱧᱩᱛᱩᱢ ᱫᱚ ᱦᱩᱭᱩᱜ ᱠᱟᱱᱟ ᱱᱤᱨᱢᱟᱭᱟ᱾ ᱛᱤᱱᱟᱹᱝ ᱢᱟᱭᱟ ᱢᱮᱱᱟᱜᱼᱟ, ᱚᱱᱟ ᱫᱚ ᱢᱩᱵᱷᱤ ᱯᱟᱞᱮ ᱯᱮ ᱧᱮᱞ ᱟᱠᱟᱫ ᱜᱮᱭᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾ ᱡᱟᱦᱟᱸ ᱞᱮᱠᱟ ᱱᱟᱜ ᱴᱨᱮᱞᱟᱨ ᱯᱮ ᱧᱮᱞ ᱠᱮᱫ ᱜᱮᱭᱟ, ᱴᱨᱮᱞᱟᱨ ᱧᱮᱞ ᱛᱮᱯᱮ ᱴᱷᱤᱠᱟᱹ ᱧᱟᱢ ᱫᱟᱲᱮᱭᱟᱜ ᱠᱟᱱ ᱜᱮᱭᱟ, ᱟᱹᱰᱤ ᱱᱟᱯᱟᱭ ᱦᱩᱭ ᱟᱠᱟᱱᱟ ᱢᱩᱵᱷᱤ᱾ ᱟᱨ ᱡᱚᱛᱚ ᱦᱚᱲ ᱴᱷᱮᱱ ᱱᱮᱦᱚᱨ ᱛᱟᱦᱮᱱᱟ ᱡᱮ ᱱᱤᱦᱟᱹᱛᱤ ᱱᱤᱦᱟᱹᱛᱤ ᱯᱷᱤᱞᱢ ᱧᱮᱞ ᱵᱚ ᱦᱤᱡᱩᱜ ᱢᱟ᱾ ᱟᱨ ᱟᱞᱮᱭᱟᱜ ᱯᱷᱤᱞᱢ ᱱᱚᱣᱟ ᱱᱤᱨᱢᱟᱭᱟ ᱨᱮ ᱟᱯᱮᱭᱟᱜ ᱡᱚᱛᱚ ᱦᱚᱲᱟᱜ ᱫᱩᱞᱟᱹᱲ ᱟᱨ ᱥᱟᱯᱳᱨᱴ ᱱᱚᱝᱠᱟ ᱜᱮᱞᱮ ᱧᱟᱢ ᱢᱟ᱾ ᱢᱟ ᱛᱚᱵᱮ ᱮᱱᱠᱷᱟᱱ ᱡᱚᱛᱚ ᱠᱚᱜᱮ ᱡᱚᱦᱟᱨ᱾ ᱨᱟᱭᱡᱤᱝ ᱥᱴᱟᱨ ᱨᱳᱢᱤᱭᱳ ᱵᱟᱥᱠᱮ ᱮᱱᱰ ᱵᱤᱭᱩᱴᱤᱯᱷᱩᱞ ᱠᱩᱭᱤᱱ ᱢᱤᱨᱮᱱᱰᱟ ᱫᱟᱥ, ᱱᱩᱠᱤᱱᱟᱜ ᱡᱚᱲᱤ ᱫᱚ ᱥᱟᱱᱛᱟᱲ ᱤᱱᱰᱟᱥᱴᱨᱤ ᱨᱮ ᱫᱷᱩᱢᱮ ᱢᱟᱪᱟᱣ ᱟᱠᱟᱫᱼᱟ᱾ Back to back dance album video and love album video, ᱚᱱᱟ ᱫᱚ ᱥᱩᱯᱟᱨ ᱦᱤᱴ ᱠᱷᱚᱱ ᱵᱞᱚᱠᱵᱟᱥᱴᱟᱨ ᱞᱮᱱ ᱛᱟᱦᱮᱸᱫ᱾ ᱟᱨ ᱱᱤᱛ ᱫᱷᱟᱹᱵᱤᱡ ᱦᱚᱸ ᱱᱚᱣᱟ ᱨᱮᱱᱟᱜ ᱨᱮᱠᱚᱨᱰ ᱥᱟᱱᱛᱟᱲ ᱤᱱᱰᱟᱥᱴᱨᱤ ᱨᱮ ᱦᱟᱞᱪᱟᱞᱮ ᱢᱟᱪᱟᱣ ᱟᱠᱟᱫᱼᱟ᱾ ᱨᱳᱢᱤᱭᱳ ᱵᱟᱥᱠᱮᱭᱟᱜ ᱱᱮᱠᱥᱴ ᱥᱟᱱᱛᱟᱲᱤ ᱢᱩᱵᱷᱤ ᱫᱚ ᱱᱤᱛ ᱫᱷᱟᱹᱵᱤᱡ ᱦᱚᱸ ᱠᱳᱱᱳ ᱟᱯᱰᱮᱴ ᱵᱟᱹᱱᱩᱜ ᱟᱹᱱᱤᱡ, ᱢᱮᱱᱠᱷᱟᱱ ᱟᱞᱵᱟᱢ ᱵᱷᱤᱰᱤᱭᱳ ᱨᱮ ᱵᱤᱡᱤ ᱢᱮᱱᱟᱭᱟ᱾ ᱟᱨ ᱱᱚᱝᱠᱟᱱᱟᱜ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱛᱚᱵᱮ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ᱾ ᱱᱮᱠᱥᱴ ᱟᱯᱰᱮᱴ ᱨᱮᱵᱚᱱ ᱧᱟᱯᱟᱢ ᱢᱟ᱾ ᱮᱱᱠᱷᱟᱱ ᱟᱯᱮ ᱴᱷᱮᱱ ᱡᱚᱦᱟᱨ ᱜᱮ᱾